ᱡᱮᱜᱮᱛ ᱵᱤᱨᱫᱟᱹᱜᱟᱲ ᱨᱮᱱ ᱡᱟᱦᱟᱸ ᱯᱟᱹᱴᱷᱩᱣᱟᱹ ᱠᱚ ᱡᱟᱦᱟᱸ ᱱᱚᱰᱮ ᱡᱟᱦᱟᱸ ᱡᱳᱜᱚᱫᱟᱱ ᱠᱚ ᱮᱢ ᱞᱮᱫᱼᱟ, ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱡᱚᱦᱟᱨ ᱜᱮ᱾ ᱡᱚᱦᱟᱨ ᱡᱚᱦᱟᱨ ᱜᱮ ᱜᱚᱢᱠᱮ᱾ ᱯᱚᱱᱰᱤᱛ ᱨᱚᱜᱷᱩᱱᱟᱛᱷ ᱢᱩᱨᱢᱩ᱾ ᱦᱮᱞᱳ ᱜᱟᱛᱮ, ᱯᱩᱭᱞᱩ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮ ᱛᱟᱵᱚᱱ᱾ ᱟᱨ ᱱᱤᱛ ᱫᱚᱞᱤᱧ ᱜᱟᱛᱮ ᱛᱮ ᱦᱟᱸᱜ ᱱᱩᱭ ᱫᱚ᱾ ᱦᱮᱸ᱾ ᱟᱨ ᱛᱮᱦᱮᱧ ᱫᱚ ᱦᱟᱸᱜ ᱟᱞᱮ ᱡᱮ ᱥᱟᱱᱛᱟᱲ ᱡᱮ ᱯᱨᱳᱜᱨᱟᱢ ᱢᱮᱱᱟᱜ ᱛᱟᱵᱚᱱ, ᱦᱮᱸ, ᱥᱟᱱᱛᱟᱲ ᱯᱨᱳᱜᱨᱟᱢ ᱢᱮᱱᱠᱷᱟᱱ ᱦᱟᱸᱜ ᱡᱟᱦᱟᱸ ᱟᱵᱚ ᱡᱮ ᱢᱟᱱᱮ ᱵᱟᱦᱨᱮ ᱫᱤᱥᱚᱢ ᱨᱮ ᱦᱟᱸᱜ ᱡᱟᱦᱟᱸ ᱠᱚ ᱦᱤᱡᱩᱜ ᱠᱟᱱᱟ ᱥᱟᱱᱛᱟᱲ ᱨᱟᱭᱴᱟᱨ ᱠᱚ, ᱟᱨ ᱫᱤᱥᱚᱢ ᱡᱟᱦᱟᱸ ᱫᱤᱥᱚᱢ ᱢᱚᱛᱞᱚᱵ ᱵᱟᱝᱟ, ᱡᱮ ᱢᱟᱱᱮ ᱵᱟᱦᱨᱮ ᱥᱴᱮᱴ, ᱢᱟᱱᱮ ᱟᱱᱟᱫᱟᱨ ᱥᱴᱮᱴ, ᱦᱮᱸ, ᱡᱟᱦᱟᱸ ᱜᱮ ᱡᱷᱟᱲᱠᱷᱚᱸᱰ, ᱳᱭᱮᱥᱴ ᱵᱮᱝᱜᱚᱞ, ᱚᱱᱠᱟ ᱦᱟᱸᱜ ᱡᱟᱦᱟᱸ ᱢᱮᱱᱟᱜ ᱠᱚᱣᱟ, ᱟᱫᱚ ᱩᱱᱠᱩ ᱠᱚ ᱦᱤᱡᱩᱜ ᱠᱟᱱᱟ ᱛᱮᱦᱮᱧ ᱟᱞᱮ ᱠᱤᱥᱴ ᱵᱤᱨᱫᱟᱹᱜᱟᱲ ᱛᱮ ᱛᱟᱵᱚᱱ, ᱦᱮᱸ᱾ ᱟᱨ ᱛᱮᱦᱮᱧᱟᱜ ᱵᱷᱤᱰᱤᱭᱳ ᱛᱟᱵᱚᱱ ᱦᱟᱸᱜ ᱯᱩᱨᱟᱹ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱ᱾ ᱛᱮᱦᱮᱧ ᱫᱚ ᱯᱷᱟᱥᱴ ᱠᱷᱚᱱᱟᱜ ᱢᱩᱪᱟᱹᱫ ᱫᱷᱟᱹᱵᱤᱡ ᱧᱮᱞ ᱢᱟ, ᱵᱮᱥ ᱯᱮ ᱵᱩᱡᱷᱟᱹᱣᱟ᱾ ᱟᱨ ᱚᱠᱟ ᱠᱚᱠᱚ ᱦᱤᱡᱩᱜ ᱠᱟᱱᱟ, ᱚᱱᱟ ᱡᱚᱛᱚᱧ ᱫᱮᱠᱷᱟᱣ ᱯᱮᱭᱟ ᱛᱟᱵᱚᱱ ᱦᱟᱸᱜ ᱛᱮᱦᱮᱧᱟᱜ ᱵᱷᱤᱰᱤᱭᱳ ᱢᱟᱫᱽᱫᱷᱚᱢ ᱛᱮᱜᱮ, ᱦᱮᱸ᱾ ᱟᱨ ᱟᱹᱞᱤᱧ ᱞᱤᱧ ᱠᱷᱚᱡᱚᱜ ᱠᱟᱱᱟ ᱡᱮ ᱵᱟᱝ ᱱᱚᱣᱟ ᱵᱷᱤᱰᱤᱭᱳ ᱵᱮᱥ ᱯᱮ ᱵᱩᱡᱷᱟᱹᱣᱮᱫ ᱛᱟᱵᱚᱱᱟ, ᱟᱨ ᱟᱹᱞᱤᱧ ᱞᱤᱧ ᱪᱟᱦᱚᱸᱭᱮᱫᱼᱟ ᱡᱮ ᱵᱟᱝᱟ ᱛᱮᱦᱮᱧᱟᱜ ᱵᱷᱤᱰᱤᱭᱳ ᱦᱚᱸ ᱢᱟᱱᱮ ᱡᱟᱣ ᱫᱤᱱ ᱞᱮᱠᱟᱜᱮ ᱢᱩᱪᱟᱹᱫ ᱫᱷᱟᱹᱵᱤᱡ ᱧᱮᱞ ᱯᱮ ᱛᱟᱵᱚᱱ᱾ ᱪᱮᱫ ᱢᱮᱱᱟᱜᱼᱟ ᱵᱟᱵᱮᱱ? ᱦᱳᱭ᱾ ᱟᱢᱟᱜ ᱥᱮ ᱪᱮᱫ ᱢᱤᱫ ᱵᱟᱨ ᱢᱟᱱᱮᱢ ᱧᱟᱢᱟ? ᱟᱨ ᱛᱮᱦᱮᱧ ᱢᱟ ᱱᱟᱦᱟᱜ ᱱᱚᱜᱼᱚ ᱱᱚᱝᱠᱟ ᱦᱤᱡᱩᱜ ᱠᱟᱱᱟ ᱠᱚ ᱟᱵᱚ ᱥᱟᱱᱛᱟᱲ ᱨᱮᱱ ᱡᱟᱦᱟᱸ ᱠᱚ ᱠᱩᱨᱩᱢᱩᱴᱩ ᱠᱚ ᱪᱷᱩᱴᱟᱹᱣ ᱠᱟᱱᱟ ᱟᱵᱚ ᱥᱟᱱᱛᱟᱲ ᱥᱚᱢᱟᱡᱽ ᱞᱟᱦᱟ ᱞᱟᱹᱜᱤᱫ ᱛᱮ᱾ ᱦᱮᱸ᱾ ᱢᱟᱨᱟᱝ ᱢᱟᱨᱟᱝ ᱚᱱᱚᱞᱤᱭᱟᱹ ᱠᱚ ᱱᱟᱦᱟᱜ ᱠᱚ ᱦᱤᱡᱩᱜ ᱠᱟᱱᱟ ᱛᱟᱵᱚᱱ᱾ ᱟᱨ ᱡᱟᱦᱟᱸ ᱦᱟᱸᱜ ᱟᱵᱚ ᱢᱟᱱᱮ ᱥᱟᱱᱛᱟᱲ ᱯᱟᱹᱨᱥᱤ ᱨᱮ, ᱦᱮᱸ, ᱛᱚ ᱟᱨ ᱪᱮᱫ ᱞᱮᱠᱟ ᱯᱮ ᱵᱩᱡᱷᱟᱹᱣᱮᱫᱼᱟ? ᱤᱧ ᱵᱷᱟᱹᱵᱤᱭᱟᱹᱧ ᱯᱟᱞᱮ ᱛᱮᱦᱮᱧᱟᱜ ᱫᱤᱱ ᱫᱚ ᱟᱹᱰᱤ ᱜᱮ ᱥᱟᱹᱜᱩᱱᱚᱜᱼᱟ ᱛᱟᱵᱚᱱ᱾ ᱤᱧ ᱦᱚᱧ ᱟᱥᱟᱭᱮᱫ ᱜᱮᱭᱟ ᱱᱚᱣᱟ ᱫᱚ, ᱵᱟᱪᱮ, ᱦᱮᱸ? ᱦᱳᱭ᱾ ᱟᱨ ᱡᱮᱦᱮᱛᱩ ᱢᱟᱱᱮ ᱩᱱᱟᱹᱜ ᱫᱤᱱ ᱯᱚᱨᱮ ᱟᱞᱮ ᱠᱚ ᱦᱚᱦᱚ ᱢᱤᱫ ᱟᱠᱟᱫ ᱞᱮᱭᱟ, ᱵᱟᱝ ᱱᱤᱛᱚᱜ ᱫᱚ ᱢᱟᱲᱟᱝ ᱥᱮᱫ ᱤᱧ ᱪᱟᱞᱟᱜ ᱛᱟᱵᱚᱱ, ᱟᱨ ᱚᱠᱚᱭ ᱠᱚᱠᱚ ᱦᱤᱡᱩᱜ ᱠᱟᱱᱟ, ᱚᱠᱚᱭ ᱠᱚ ᱵᱟᱝᱟ, ᱪᱮᱫ ᱞᱮᱠᱟ ᱞᱮ ᱤᱭᱟᱹᱭᱮᱫᱼᱟ, ᱪᱮᱫ ᱞᱮᱠᱟ ᱵᱟᱝᱟ ᱦᱟᱸᱜ, ᱡᱚᱛᱚ ᱚᱱᱟ ᱵᱷᱤᱰᱤᱭᱳ ᱢᱟᱫᱽᱫᱷᱚᱢ ᱛᱮᱜᱮᱧ ᱫᱮᱠᱷᱟᱣ ᱯᱮ ᱛᱟᱵᱚᱱ, ᱦᱮᱸ᱾ ᱟᱨ ᱡᱩᱫᱤ ᱟᱯᱮ ᱱᱚᱣᱟ ᱵᱷᱤᱰᱤᱭᱳ ᱥᱟᱞᱟᱜ ᱠᱚᱱᱴᱤᱱᱤᱭᱩ ᱛᱟᱦᱮᱸ ᱨᱮ ᱛᱟᱦᱮᱸ, ᱢᱟᱱᱮ ᱪᱮᱫ ᱞᱤᱧ ᱢᱮᱛᱟᱢᱟ, ᱚᱱᱟ ᱵᱷᱤᱰᱤᱭᱳ ᱥᱟᱞᱟᱜ ᱛᱟᱦᱮᱸ ᱠᱚᱜ ᱯᱮ, ᱦᱮᱸ᱾ ᱟᱨ ᱢᱟᱲᱟᱝ ᱥᱮᱫ ᱤᱧ ᱫᱮᱠᱷᱟᱣ ᱯᱮ ᱛᱟᱵᱚᱱ, ᱟᱨ ᱪᱮᱫ ᱞᱮᱠᱟ ᱦᱟᱸᱜ, ᱪᱮᱫ ᱞᱮᱠᱟ ᱵᱟᱝᱟ, ᱡᱚᱛᱚᱧ ᱫᱮᱠᱷᱟᱣ ᱯᱮ ᱵᱷᱤᱰᱤᱭᱳ ᱢᱟᱫᱽᱫᱷᱚᱢ ᱛᱮᱜᱮ ᱛᱟᱵᱚᱱ, ᱚᱠᱚᱭ ᱦᱤᱡᱩᱜ ᱠᱟᱱᱟ, ᱪᱮᱫ ᱞᱮᱠᱟ ᱵᱟᱝᱟ, ᱪᱮᱫ ᱞᱮᱠᱟ ᱦᱟᱸᱜ ᱞᱮ ᱤᱭᱟᱹᱭᱮᱫᱼᱟ ᱛᱟᱵᱚᱱ, ᱪᱮᱫ ᱞᱮᱠᱟ ᱵᱟᱝ, ᱪᱮᱫ ᱞᱮᱠᱟ ᱞᱮ ᱣᱮᱞᱠᱟᱢᱮᱫ ᱠᱚᱣᱟ, ᱦᱮᱸ, ᱚᱱᱟ ᱡᱚᱛᱚ ᱞᱮ ᱫᱮᱠᱷᱟᱣ ᱯᱮ ᱛᱟᱵᱚᱱ, ᱦᱮᱸ᱾ ᱟᱨ ᱡᱟᱹᱥᱛᱤ ᱵᱟᱝ ᱰᱮᱨᱤ ᱠᱟᱛᱮ, ᱱᱤᱛᱚᱜ ᱜᱮ ᱦᱟᱸᱜ ᱵᱷᱤᱰᱤᱭᱳ ᱥᱮᱫ ᱵᱚᱱ ᱞᱟᱦᱟ ᱞᱮᱱ ᱜᱮ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱫᱮᱞᱟ ᱵᱷᱤᱰᱤᱭᱳ ᱵᱚᱱ ᱞᱟᱦᱟ ᱞᱮᱜᱮ᱾ ᱫᱮᱞᱟ ᱵᱚᱱ᱾ ᱱᱟᱦᱟᱜ ᱩᱱᱠᱩ ᱜᱮᱥᱴ ᱠᱚᱫᱚ ᱠᱚ ᱦᱟᱸᱜ ᱠᱚᱞᱮ welcome ᱠᱟᱛᱮ ᱦᱟᱸᱜ ᱱᱤᱛᱚᱜ ᱫᱚ ᱵᱷᱤᱛᱨᱤ ᱥᱮᱫ ᱞᱮ ᱡᱚᱛᱚ ᱞᱮ ᱤᱫᱤ ᱠᱮᱫ ᱠᱚᱣᱟ᱾ ᱟᱨ ᱱᱚᱜᱼᱚ ᱱᱚᱝᱠᱟ ᱯᱮ ᱧᱮᱞᱮᱫᱼᱟ, ᱱᱚᱜᱼᱚ ᱱᱚᱣᱟ ᱛᱮᱦᱮᱧᱟᱜ ᱫᱤᱱ ᱫᱚ ᱦᱟᱸᱜ ᱱᱚᱜᱼᱚ ᱱᱚᱝᱠᱟᱱ ᱜᱮ ᱛᱟᱵᱚᱱ, ᱡᱮ ᱮᱱᱟᱝ ᱨᱮ ᱞᱟᱹᱭ ᱞᱮᱫ ᱯᱮ ᱛᱟᱦᱮᱱ᱾ ᱟᱨ ᱱᱤᱛᱚᱜ ᱫᱚ ᱦᱟᱸᱜ ᱩᱱᱠᱩ ᱡᱟᱦᱟᱸ ᱟᱵᱚᱨᱮᱱ ᱦᱮᱡ ᱞᱮᱱᱟ ᱠᱚ ᱦᱟᱸᱜ, ᱟᱵᱚᱨᱮᱱ ᱯᱮᱲᱟ ᱠᱚ, ᱩᱱᱠᱩ ᱠᱚ ᱦᱟᱸᱜ ᱱᱤᱛᱚᱜ ᱫᱚ ᱫᱟᱨᱟᱢ ᱫᱟᱜ ᱠᱟᱛᱮ ᱡᱚᱛᱚ ᱦᱟᱸᱜ ᱵᱷᱤᱛᱨᱤ ᱥᱮᱫ ᱞᱮ ᱤᱫᱤ ᱠᱮᱫ ᱠᱚᱣᱟ ᱛᱟᱵᱚᱱ ᱦᱟᱸᱜ᱾ ᱟᱨ ᱱᱤᱛᱚᱜ ᱦᱚᱸ ᱟᱹᱞᱤᱧ ᱦᱚᱸ ᱵᱟᱹᱭ ᱵᱟᱹᱭ ᱛᱮᱞᱤᱧ ᱵᱚᱞᱚ ᱤᱫᱤᱜᱼᱟ ᱦᱟᱸᱜ᱾ ᱟᱫᱚ ᱪᱟᱜ ᱢᱤᱫᱴᱟᱝ ᱟᱵᱚ ᱢᱤᱫ ᱵᱟᱨ ᱵᱟᱪᱷᱟᱧ ᱞᱟᱹᱭ ᱦᱚᱴᱚ ᱟᱯᱮᱭᱟ ᱡᱮ ᱵᱟᱝᱟ ᱱᱤᱛᱚᱜ ᱱᱚᱣᱟ ᱯᱚᱨᱮ ᱦᱟᱸᱜ ᱪᱮᱫ ᱯᱨᱳᱜᱨᱟᱢ ᱞᱮ ᱫᱚᱦᱚᱭᱟ᱾ ᱟᱨ ᱱᱤᱛᱚᱜ ᱯᱚᱨᱮ ᱦᱟᱸᱜ ᱱᱩᱠᱩ ᱟᱞᱮᱨᱮᱱ ᱡᱟᱦᱟᱸ ᱯᱮᱲᱟ ᱦᱚᱲ ᱠᱚ, ᱩᱱᱠᱩ ᱠᱚ ᱦᱟᱸᱜ ᱢᱤᱫ ᱵᱟᱨ ᱯᱚᱫ ᱡᱟᱦᱟᱸ ᱡᱚᱛᱚ ᱦᱚᱲ ᱠᱚ ᱢᱮᱱ ᱠᱟᱛᱮ ᱦᱟᱸᱜ ᱱᱚᱰᱮ ᱟᱞᱮᱭᱟᱜ ᱠᱟᱨᱡᱚᱠᱨᱚᱢ ᱦᱟᱸᱜ ᱞᱮ ᱟᱨᱟᱢᱵᱷᱚ ᱤᱫᱤᱭᱟ ᱡᱚᱛᱚ ᱵᱟᱹᱭ ᱵᱟᱹᱭ ᱛᱮ, ᱦᱮᱸ᱾ ᱟᱨ ᱡᱟᱹᱥᱛᱤ ᱵᱟᱹᱧ ᱰᱮᱨᱤᱭᱟ ᱛᱟᱵᱚᱱ, ᱛᱚ ᱦᱟᱱᱛᱮ ᱵᱷᱤᱛᱤᱨ ᱥᱮᱫ ᱤᱧ ᱵᱚᱞᱚᱱᱟ ᱦᱟᱸᱜ, ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱟᱝᱟ, ᱦᱮᱸ᱾ ᱟᱨ ᱪᱮᱫ ᱞᱮᱠᱟ ᱞᱮ ᱥᱟᱡᱟᱣ ᱠᱟᱜᱼᱟ, ᱪᱮᱫ ᱞᱮᱠᱟ ᱵᱟᱝᱟ, ᱚᱱᱟ ᱦᱚᱸ ᱡᱚᱛᱚᱧ ᱫᱮᱠᱷᱟᱣ ᱯᱮᱭᱟ ᱛᱟᱵᱚᱱ᱾ ᱟᱨ ᱛᱮᱦᱮᱧᱟᱜ ᱵᱷᱤᱰᱤᱭᱳ ᱢᱟᱫᱽᱫᱷᱚᱢ ᱛᱮᱜᱮ᱾ ᱟᱨ ᱫᱮᱞᱟ ᱡᱟᱹᱥᱛᱤ ᱵᱟᱝ ᱰᱮᱨᱤ ᱠᱟᱛᱮ ᱱᱤᱛᱚᱜ ᱫᱚ ᱦᱟᱸᱜ ᱩᱱᱠᱩ ᱟᱵᱚ ᱯᱮᱲᱟ ᱦᱚᱲ ᱥᱟᱞᱟᱜ ᱵᱚᱱ ᱧᱟᱯᱟᱢ ᱦᱚᱪᱚ ᱵᱚᱱᱟᱹᱧ᱾ ᱟᱨ ᱪᱮᱫ ᱞᱮᱠᱟ ᱦᱟᱸᱜ ᱫᱚ ᱵᱟᱝᱟ, ᱟᱨ ᱪᱮᱫ ᱞᱮᱠᱟ ᱦᱟᱸᱜ ᱞᱮ ᱤᱭᱟᱹᱭᱮᱫ ᱠᱚᱣᱟ, ᱚᱱᱟ ᱡᱚᱛᱚᱧ ᱫᱮᱠᱷᱟᱣ ᱯᱮ ᱛᱟᱵᱚᱱᱟ, ᱦᱮᱸ᱾ ᱟᱫᱚ ᱱᱤᱛᱚᱜ ᱫᱚ ᱦᱟᱸᱜ ᱵᱷᱤᱛᱤᱨ ᱥᱮᱫ ᱵᱚᱱ ᱪᱟᱞᱟᱣ ᱞᱮᱱ ᱜᱮ, ᱟᱨ ᱫᱮᱞᱟ ᱵᱚᱱ᱾ Professor Kashinath Jena sir, Professor Vice Chancellor KIST-DU, he also absent. Dr. Chittaranjan Bhoi, Dean, School of Comparative Tribal Language and Literature, KIST-DU. ᱥᱟᱹᱜᱩᱱ ᱫᱟᱨᱟᱢ ᱥᱟᱱᱟᱢ ᱯᱮᱲᱟ ᱠᱚ, ᱟᱛᱟᱝ ᱫᱟᱨᱟᱢ᱾ ᱥᱟᱨ ᱛᱮᱠᱚ ᱦᱚᱸ ᱢᱮᱱᱟᱜ ᱠᱚᱣᱟ, ᱯᱨᱚ ᱵᱷᱟᱭᱤᱥ ᱪᱟᱱᱥᱮᱞᱚᱨ ᱥᱟᱨ ᱛᱮᱠᱚ ᱢᱮᱱᱟᱜ ᱠᱚᱣᱟ, ᱨᱮᱡᱤᱥᱴᱟᱨ ᱥᱟᱨ ᱛᱮᱠᱚ ᱢᱮᱱᱟᱜ ᱠᱚᱣᱟ, ᱩᱱᱠᱩ ᱥᱟᱱᱛᱟᱲ ᱵᱟᱠᱚ ᱵᱩᱡᱷᱟᱹᱣᱟ, ᱩᱲᱤᱭᱟ ᱵᱟᱠᱷᱟᱱ ᱤᱝᱞᱤᱥ ᱛᱮ ᱱᱟᱜ ᱠᱚ ᱨᱚᱲᱟ ᱦᱮᱡ ᱠᱟᱛᱮ᱾ ᱛᱚ ᱡᱟᱦᱟᱸ ᱞᱮᱠᱟ ᱟᱵᱚ ᱯᱮᱲᱟ ᱠᱚ ᱦᱮᱡ ᱞᱮᱱᱠᱷᱟᱱ ᱩᱱᱠᱩ ᱵᱚᱱ ᱫᱟᱨᱟᱢ ᱧᱚᱜ ᱠᱚᱣᱟ᱾ ᱚᱱᱟᱛᱮ ᱱᱤᱛᱚᱜ ᱤᱧ ᱦᱚᱦᱚ ᱟᱠᱚᱣᱟ ᱟᱵᱚᱨᱮᱱ ᱢᱟᱹᱭ ᱠᱚ ᱠᱟᱹᱴᱤᱡ ᱞᱚᱴᱟ ᱫᱟᱜ ᱟᱹᱜᱩ ᱠᱟᱛᱮ ᱯᱮᱲᱟ ᱠᱚᱵᱚᱱ ᱫᱟᱨᱟᱢ ᱫᱟᱜ ᱠᱚᱣᱟ᱾ ᱯᱮᱨᱮᱡ ᱞᱚᱴᱟ ᱫᱟᱜ ᱫᱚᱲᱚᱢ ᱠᱟᱛᱮ ᱟᱞᱮᱭᱟᱜ ᱜᱩᱱᱢᱟᱱ ᱡᱚᱦᱟᱨ᱾ ᱯᱩᱭᱞᱩ ᱨᱮ ᱚᱞᱪᱤᱠᱤ ᱨᱮᱱ ᱡᱟᱱᱟᱢ ᱫᱟᱛᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱚᱞᱪᱤᱠᱤ ᱚᱰᱚᱠᱚᱜ ᱥᱟᱶ ᱥᱟᱶᱛᱮ ᱡᱟᱦᱟᱸᱭ ᱢᱚᱡᱽᱫᱟ ᱫᱷᱮᱨ ᱟᱸᱠ ᱢᱮᱱᱛᱮ ᱪᱤᱠᱤ ᱠᱤᱱ ᱚᱰᱚᱠ ᱞᱮᱫᱼᱟ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱛᱮᱠᱚᱣᱟᱜ ᱯᱟᱸᱡᱟ ᱨᱮ ᱤᱧᱟᱹᱜ ᱜᱚᱰ ᱡᱚᱦᱟᱨᱤᱧ ᱪᱟᱞ ᱠᱮᱜᱼᱟ᱾ ᱛᱮᱥᱟᱨ ᱥᱟᱱᱛᱟᱲᱤ ᱡᱩᱣᱟᱹᱱ ᱟᱨ ᱛᱤᱨᱞᱟᱹ ᱥᱟᱶᱦᱮᱫ ᱥᱮᱱᱮᱞᱮᱫ 2025᱾ ᱟᱨ ᱱᱤᱛᱚᱜ ᱦᱟᱸᱜ ᱱᱚᱣᱟ ᱟᱞᱮᱭᱟᱜ ᱡᱟᱦᱟᱸ ᱡᱚ ᱯᱨᱳᱜᱨᱟᱢ ᱛᱟᱦᱮᱸ ᱠᱟᱱᱟ ᱛᱟᱵᱚᱱ ᱦᱟᱸᱜ, ᱟᱨ ᱱᱚᱣᱟ ᱯᱨᱳᱜᱨᱟᱢ ᱱᱤᱛᱚᱜ ᱫᱚ ᱢᱩᱪᱟᱹᱫ ᱤᱫᱤ ᱜᱚᱫ ᱟᱠᱟᱱᱟ, ᱟᱨ ᱢᱩᱪᱟᱹᱫ ᱦᱚᱸᱞᱮ ᱢᱩᱪᱟᱹᱫ ᱠᱮᱜᱼᱟ ᱦᱟᱸᱜ ᱛᱟᱵᱚᱱ᱾ ᱟᱨ ᱱᱤᱛᱚᱜ ᱫᱚ ᱦᱟᱸᱜ ᱟᱞᱮ ᱨᱩᱢ ᱥᱮᱫ ᱞᱮ ᱞᱟᱦᱟ ᱤᱫᱤᱜ ᱠᱟᱱᱟ᱾ ᱟᱨ ᱱᱚᱰᱮ ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱡᱚᱛᱚ ᱜᱮ, ᱡᱟᱦᱟᱸ ᱛᱤᱱᱟᱹᱜ ᱟᱵᱚᱨᱮᱱ ᱡᱟᱦᱟᱸ ᱠᱚ ᱦᱮᱡ ᱞᱮᱱᱟ ᱦᱟᱸᱜ, ᱵᱟᱨᱦᱮ ᱨᱮᱱ ᱡᱟᱦᱟᱸ ᱟᱵᱚ ᱚᱱᱚᱞᱤᱭᱟᱹ ᱠᱚ ᱦᱟᱸᱜ, ᱡᱮ ᱵᱟᱝ ᱟᱵᱚᱨᱮᱱ ᱡᱟᱦᱟᱸ ᱠᱤᱥ ᱡᱮᱜᱮᱛ ᱵᱤᱨᱫᱟᱹᱜᱟᱲ ᱨᱮᱱ ᱡᱟᱦᱟᱸ ᱯᱟᱹᱴᱷᱩᱣᱟᱹ ᱠᱚ ᱡᱟᱦᱟᱸ ᱱᱚᱰᱮ ᱡᱟᱦᱟᱸ ᱡᱳᱜᱚᱫᱟᱱ ᱠᱚ ᱮᱢ ᱞᱮᱫᱼᱟ ᱦᱟᱸᱜ, ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱟᱨ ᱡᱟᱦᱟᱸ ᱛᱤᱱᱟᱹᱜ ᱟᱵᱚᱣᱟᱜ ᱛᱮᱦᱮᱧ ᱡᱟᱦᱟᱸ ᱥᱚᱦᱚᱡᱳᱜᱽ ᱠᱚ ᱮᱢ ᱞᱮᱫᱼᱟ ᱛᱟᱵᱚᱱ, ᱟᱨ ᱡᱟᱦᱟᱸ ᱢᱟᱱᱮ PhD scholar through ᱛᱮ ᱵᱟᱝ ᱡᱟᱦᱟᱸ ᱜᱮ ᱵᱟ ᱚᱱᱟᱨᱥ ᱵᱟ ᱚᱫᱟᱨᱥ ᱴᱤᱪᱟᱨ ᱰᱤᱯᱟᱨᱴᱢᱮᱱᱴ ᱨᱮᱱ ᱡᱟᱦᱟᱸ ᱜᱮ ᱦᱟᱸᱜ ᱟᱞᱮ ᱛᱮᱦᱮᱧ ᱟᱹᱰᱤ ᱟᱹᱰᱤ ᱜᱮ ᱢᱟᱱᱮ ᱥᱟᱦᱟᱡᱽᱡᱚ ᱠᱚ ᱮᱢ ᱟᱠᱟᱫ ᱞᱮᱭᱟ ᱠᱚ᱾ ᱛᱚ ᱩᱱᱠᱩ ᱠᱚ ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ, ᱡᱮ ᱵᱟᱝ ᱟᱞᱮ ᱱᱟᱜᱟᱢ ᱫᱤᱱ ᱨᱮ ᱵᱟᱝ ᱦᱤᱡᱩᱜ ᱠᱟᱱ ᱫᱤᱱ ᱨᱮᱦᱚᱸ ᱟᱯᱮ ᱱᱚᱝᱠᱟ ᱜᱮ ᱥᱟᱦᱟᱡᱽᱡᱚ ᱞᱮᱯᱮ᱾ ᱟᱨ ᱟᱞᱮ ᱪᱟᱸᱫᱚ ᱵᱚᱸᱜᱟ ᱴᱷᱮᱱ ᱱᱚᱝᱠᱟ ᱞᱮ ᱯᱨᱟᱨᱛᱷᱚᱱᱟᱭᱟ ᱡᱮ ᱵᱟᱝᱟ ᱱᱚᱜᱼᱚ ᱱᱚᱝᱠᱟ ᱡᱚ ᱠᱟᱹᱢᱤ ᱦᱚᱨᱟ ᱡᱟᱦᱟᱸ ᱦᱤᱡᱩᱜ ᱠᱟᱱᱟ ᱚᱱᱟ ᱠᱚ ᱟᱞᱮ ᱦᱚᱸ ᱫᱤᱱ ᱜᱮ ᱵᱟᱝ ᱦᱤᱡᱩᱜ ᱠᱟᱱ ᱫᱤᱱ ᱦᱚᱸ ᱟᱞᱮ ᱱᱚᱝᱠᱟ ᱜᱮ ᱵᱮᱥ ᱛᱮᱞᱮ ᱠᱟᱹᱢᱤ ᱤᱫᱤᱭᱟ ᱢᱮᱱᱛᱮ ᱟᱞᱮ ᱟᱥᱟ᱾ ᱦᱮᱸ, ᱟᱨ ᱡᱩᱫᱤ ᱱᱚᱣᱟ ᱵᱷᱤᱰᱤᱭᱳ ᱧᱮᱞ ᱠᱟᱛᱮ ᱟᱯᱮ ᱚᱠᱟ ᱞᱮᱠᱟ ᱯᱮ ᱵᱩᱡᱷᱟᱹᱣᱮᱫ ᱯᱮ ᱛᱟᱵᱚᱱ, ᱱᱤᱭᱟᱹ ᱛᱮᱜᱮ ᱱᱚᱣᱟ ᱵᱷᱤᱰᱤᱭᱳ ᱧᱮᱞ ᱠᱟᱛᱮ ᱱᱤᱭᱟᱹ ᱛᱮᱜᱮ ᱵᱟᱲᱟᱭ ᱦᱚᱪᱚᱧ ᱯᱮ᱾ ᱟᱨ ᱱᱚᱣᱟ ᱜᱮ ᱤᱧ ᱟᱯᱮ ᱴᱷᱮᱱ ᱤᱧ ᱟᱥᱨᱟᱜ ᱠᱟᱱᱟ᱾ ᱟᱨ ᱡᱩᱫᱤ ᱡᱟᱦᱟᱸ ᱜᱮ ᱤᱧᱟᱹᱜ ᱪᱮᱱᱮᱞ ᱨᱮ ᱱᱟᱣᱟ ᱜᱮ ᱯᱮ ᱦᱮᱡ ᱟᱠᱟᱱᱟ ᱛᱟᱵᱚᱱ, ᱵᱷᱤᱰᱤᱭᱳ ᱠᱚ ᱞᱟᱭᱤᱠ, ᱥᱮᱭᱟᱨ, ᱠᱚᱢᱮᱱᱴ ᱢᱟ ᱟᱨ ᱥᱟᱵᱥᱠᱨᱟᱭᱤᱵ ᱱᱤᱦᱟᱹᱛ ᱛᱮ ᱟᱞᱚ ᱯᱮ ᱦᱤᱲᱤᱧᱟ, ᱦᱮᱸ ᱞᱟ᱾ ᱟᱨ ᱛᱮᱦᱮᱧ ᱫᱚ ᱟᱹᱰᱤ ᱜᱟᱱ ᱜᱮ ᱢᱮᱱᱟᱜ ᱠᱚᱣᱟ ᱤᱧᱟᱹᱜ ᱤᱭᱩᱴᱩᱵᱽ ᱨᱮᱫᱚ ᱟᱹᱰᱤ ᱜᱟᱱᱤᱧ ᱟᱹᱜᱩ ᱟᱠᱟᱫ ᱠᱚ ᱛᱟᱵᱚᱱᱟ ᱱᱚᱣᱟ ᱵᱷᱤᱰᱤᱭᱳ ᱨᱮ, ᱢᱟᱱᱮ ᱞᱟᱜᱽᱵᱷᱟᱜᱽ 5-6 ᱡᱚᱱ ᱟᱹᱰᱤᱜᱟᱱ ᱠᱚ ᱢᱮᱱᱟᱜ ᱠᱚᱣᱟ ᱦᱟᱸᱜ, ᱡᱟᱦᱟᱸ ᱢᱟᱨᱟᱝ ᱢᱟᱨᱟᱝ ᱚᱱᱚᱞᱤᱭᱟᱹ ᱠᱚ, ᱵᱟᱝ ᱡᱟᱦᱟᱸ ᱢᱟᱨᱟᱝ ᱢᱟᱨᱟᱝ ᱟᱵᱚᱨᱮᱱ PhD scholar, ᱢᱟᱨᱟᱝ ᱢᱟᱨᱟᱝ ᱞᱮᱠᱪᱟᱨᱟᱨ, ᱡᱟᱦᱟᱸ ᱜᱮ ᱟᱹᱰᱤᱜᱟᱱ ᱢᱮᱱᱟᱜ ᱠᱚᱣᱟ ᱦᱟᱸᱜ, ᱟᱨ ᱡᱟᱦᱟᱸ ᱨᱮ ᱤᱧ ᱨᱮᱱ ᱦᱟᱸᱜ ᱜᱟᱛᱮ ᱠᱚ ᱟᱹᱰᱤᱜᱟᱱ ᱜᱮ ᱢᱮᱱᱟᱜ ᱠᱚᱣᱟ᱾ ᱟᱨ ᱱᱚᱰᱮ ᱟᱹᱞᱤᱧ ᱤᱱᱟᱹᱜ ᱜᱮᱞᱤᱧ ᱟᱥᱟᱜ ᱠᱟᱱᱟ ᱡᱮ ᱵᱟᱝᱟ ᱛᱮᱦᱮᱧ ᱡᱟᱦᱟᱸ ᱞᱮ ᱠᱚᱨᱟᱣ ᱠᱮᱜᱼᱟ ᱞᱮ ᱦᱟᱸᱜ, ᱡᱟᱦᱟᱸ ᱚᱱᱟ ᱯᱟᱞᱚᱱ ᱠᱮᱜᱼᱟ ᱞᱮ ᱦᱟᱸᱜ, ᱡᱟᱦᱟᱸ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱟᱨ ᱵᱮᱥᱤᱠᱟᱞᱤ ᱱᱚᱣᱟ ᱨᱮᱫᱚ ᱦᱟᱸᱜ ᱤᱧ thank you ᱤᱧ ᱡᱟᱱᱟᱣ ᱠᱟᱱᱟ ᱟᱹᱞᱤᱧ ᱡᱟᱦᱟᱸ ᱫᱚ ᱱᱚᱣᱟ ᱵᱤᱞᱰᱤᱝ ᱨᱮ ᱵᱟ ᱠᱤᱢᱥ ᱨᱤᱱᱤᱡ ᱯᱷᱟᱣᱩᱱᱰᱟᱨ ᱰᱚᱠᱴᱚᱨ ᱡᱤᱛᱩ ᱥᱟᱢᱚᱱᱛ ᱥᱟᱨ, ᱟᱨ ᱚᱱᱟ ᱥᱟᱶᱛᱮ ᱱᱩᱠᱤᱱ ᱟᱹᱞᱤᱧ ᱦᱟᱸᱜ ᱟᱞᱮ ᱡᱟᱦᱟᱸ ᱢᱮᱱᱟᱜ ᱠᱤᱱᱟ ᱦᱟᱸᱜ ᱠᱟᱫᱮ ᱥᱚᱨᱮᱱ ᱥᱟᱨ ᱛᱟᱹᱠᱤᱱ, ᱩᱱᱠᱤᱱ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱ ᱠᱟᱱᱟ᱾ ᱥᱟᱨ ᱛᱟᱹᱠᱤᱱᱟᱜ ᱟᱹᱵᱤᱱᱟᱜ ᱛᱷᱨᱩ ᱛᱮᱜᱮ ᱞᱮ ᱛᱮᱦᱮᱧ ᱱᱩᱱᱟᱹᱜ ᱞᱟᱦᱟ ᱨᱮᱞᱮ ᱦᱮᱡ ᱟᱠᱟᱱᱟ᱾ ᱟᱨ ᱡᱟᱹᱥᱛᱤ ᱵᱟᱹᱧ ᱢᱮᱱᱟ ᱵᱷᱤᱰᱤᱭᱳ ᱨᱮ ᱛᱟᱵᱚᱱ ᱦᱮᱞᱟ᱾ ᱟᱨ ᱡᱟᱦᱟᱸ ᱡᱩᱫᱤ ᱟᱯᱮ ᱱᱚᱣᱟ ᱵᱮᱥ ᱯᱮ ᱵᱩᱡᱷᱟᱹᱣᱮᱫᱼᱟ ᱪᱮ ᱵᱟᱯᱮ ᱵᱩᱡᱷᱟᱹᱣᱮᱫᱼᱟ, ᱱᱤᱦᱟᱹᱛ ᱵᱷᱤᱰᱤᱭᱳ ᱢᱟᱫᱽᱫᱷᱚᱢ ᱛᱮ ᱞᱟᱹᱭ ᱦᱚᱪᱚᱧ ᱯᱮ᱾ ᱟᱨ ᱡᱟᱹᱥᱛᱤ ᱵᱟᱹᱧ ᱢᱮᱱᱟ, ᱟᱨ ᱱᱚᱰᱮ ᱜᱮ ᱵᱷᱤᱰᱤᱭᱳᱧ ᱢᱩᱪᱟᱹᱫᱮᱫ ᱛᱟᱵᱚᱱ᱾ ᱟᱨ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾